ᱢᱩᱨᱫᱟᱵᱟᱫ, ᱢᱩᱨᱫᱟᱵᱟᱫ᱾ ᱡᱷᱟᱲᱠᱷᱚᱸᱰ ᱢᱩᱠᱷᱭᱚᱢᱚᱱᱛᱨᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱡᱷᱟᱲᱠᱷᱚᱸᱰ ᱢᱩᱠᱷᱭᱚᱢᱚᱱᱛᱨᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱦᱮᱢᱚᱱᱛ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱵᱟᱵᱩᱞᱟᱞ ᱢᱟᱨᱟᱱᱰᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱵᱟᱵᱩᱞᱟᱞ ᱢᱟᱨᱟᱱᱰᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱥᱟᱱᱛᱟᱲᱤ ᱯᱟᱹᱨᱥᱤ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱟᱱᱛᱟᱲᱤ ᱯᱟᱹᱨᱥᱤ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱟᱱᱛᱟᱲᱤ ᱯᱟᱹᱨᱥᱤ ᱡᱤᱛᱠᱟᱹᱨ᱾ ᱡᱤᱛᱠᱟᱹᱨ, ᱡᱤᱛᱠᱟᱹᱨ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱤᱛᱠᱟᱹᱨ, ᱡᱤᱛᱠᱟᱹᱨ᱾ ᱢᱟᱨᱟᱱᱰᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱱᱚᱞᱤᱱ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱱᱚᱞᱤᱱ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱱᱚᱞᱤᱱ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱵᱟᱵᱩᱞᱟᱞ ᱢᱟᱨᱟᱱᱰᱤ ᱢᱩᱨᱫᱟᱵᱟᱫ᱾ ᱫᱟᱞᱮ ᱯᱮ, ᱫᱟᱞᱮ ᱯᱮ, ᱫᱟᱞᱮ ᱯᱮ᱾ ᱦᱮᱢᱚᱱᱛ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱡᱷᱟᱲᱠᱷᱚᱸᱰ ᱢᱩᱠᱷᱭᱚᱢᱚᱱᱛᱨᱤ ᱦᱮᱢᱚᱱᱛ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱦᱳᱭ᱾ ᱱᱚᱞᱤᱱ ᱥᱚᱨᱮᱱ ᱵᱤᱫᱷᱟᱭᱚᱠ ᱢᱩᱨᱫᱟᱵᱟᱫ᱾ ᱢᱩᱨᱫᱟᱵᱟᱫ᱾ ᱫᱟᱞᱮ ᱢᱮ, ᱫᱟᱞᱮ ᱢᱮ᱾ ᱥᱤᱠᱟᱨᱤᱯᱟᱲᱟ ᱮᱢᱮᱞᱮ ᱫᱟᱞᱮ ᱢᱮ᱾ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱥᱤᱠᱟᱨᱤᱯᱟᱲᱟ ᱮᱢᱮᱞᱮ ᱢᱩᱨᱫᱟᱵᱟᱫ᱾ ᱵᱤᱨᱳᱫᱷᱤ ᱫᱚᱞ ᱱᱮᱛᱟ ᱵᱟᱵᱩᱞᱟᱞ ᱢᱟᱨᱟᱱᱰᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱵᱤᱨᱳᱫᱷᱤ ᱫᱚᱞ ᱱᱮᱛᱟ ᱵᱟᱵᱩᱞᱟᱞ ᱢᱟᱨᱟᱱᱰᱤ ᱢᱩᱨᱫᱟᱵᱟᱫ᱾ ᱟᱪᱪᱷᱟ ᱜᱚᱝᱠᱮ, ᱛᱤᱦᱤᱧ ᱱᱩᱠᱩ ᱦᱚᱦᱚᱛᱮ ᱟᱸᱡᱚᱢᱚᱜ ᱠᱟᱱᱟ ᱦᱮᱢᱚᱱᱛᱚ ᱥᱚᱨᱮᱱ ᱟᱨ ᱵᱟᱵᱩᱞᱟᱞ ᱢᱟᱨᱟᱱᱰᱤ ᱥᱟᱞᱟᱜ ᱛᱮ ᱱᱚᱞᱤᱱ ᱥᱚᱨᱮᱱ, ᱱᱩᱠᱩᱣᱟᱜ ᱟᱯᱮ ᱦᱟᱱᱛᱮ ᱠᱷᱚᱡ ᱯᱩᱛᱞᱟᱹ ᱵᱮᱱᱟᱣ ᱠᱟᱛᱮ ᱡᱟᱦᱟᱸ ᱢᱟᱹᱲᱤ ᱠᱚ ᱩᱰᱩᱝᱟ, ᱚᱱᱠᱟ ᱜᱮ ᱮᱠᱵᱟᱨᱮ ᱯᱮ ᱩᱰᱩᱝ ᱟᱠᱟᱫᱟ᱾ ᱪᱮᱫ ᱠᱷᱟᱹᱛᱤᱨ ᱱᱚᱣᱟ ᱫᱚ? ᱱᱚᱣᱟ ᱫᱚ ᱦᱩᱭᱩᱜ ᱠᱟᱱᱟ, ᱡᱮᱦᱮᱛᱩ ᱡᱷᱟᱲᱠᱷᱚᱸᱰ ᱨᱮ ᱟᱵᱚ ᱥᱟᱱᱟᱢᱟᱜ, ᱢᱟᱱᱮ, ᱥᱟᱱᱛᱟᱲ ᱠᱚᱣᱟᱜ ᱥᱴᱮᱴ ᱠᱟᱱᱟ, ᱛᱚ ᱚᱱᱟᱨᱮ ᱟᱵᱚ ᱯᱩᱨᱟᱹ ᱥᱟᱱᱛᱟᱲ ᱜᱮ ᱢᱮᱱᱟᱜ ᱠᱚᱣᱟ ᱡᱷᱟᱲᱠᱷᱚᱸᱰ ᱨᱮ᱾ ᱢᱮᱱᱠᱷᱟᱱ ᱥᱟᱱᱛᱟᱲ ᱦᱩᱭ ᱠᱟᱛᱮ ᱦᱚᱸ ᱱᱩᱠᱩ ᱥᱟᱱᱛᱟᱲ ᱨᱮᱱ ᱱᱮᱛᱟ ᱦᱩᱭ ᱠᱟᱛᱮ ᱦᱚᱸ ᱢᱮᱱᱠᱷᱟᱱ ᱥᱟᱱᱛᱟᱲᱤ ᱵᱷᱟᱥᱟ ᱵᱟᱠᱚ ᱟᱯᱱᱟᱨᱮᱫ ᱠᱟᱱᱟ᱾ ᱡᱟᱦᱟᱸ ᱟᱵᱚ ᱵᱚᱱ ᱨᱚᱲᱮᱫᱼᱟ ᱛᱮᱦᱮᱧ ᱟᱹᱛᱩ ᱴᱚᱞᱟ ᱠᱚᱨᱮ ᱥᱮ ᱵᱟᱡᱟᱨ ᱠᱚᱨᱮ, ᱟᱨᱚ ᱮᱢᱟᱱ ᱡᱟᱭᱜᱟ ᱠᱚᱨᱮ ᱵᱚᱱ ᱨᱚᱲᱮᱫ ᱠᱟᱱᱟ, ᱱᱚᱣᱟ ᱠᱚ ᱡᱟᱭᱜᱟ ᱨᱮ ᱟᱵᱚ ᱥᱟᱱᱛᱟᱲ ᱛᱮᱜᱮ ᱡᱮᱱᱚ ᱵᱚᱱ ᱨᱚᱲ, ᱚᱱᱟ ᱠᱷᱟᱹᱛᱤᱨ ᱛᱮ᱾ ᱟᱨ ᱱᱚᱣᱟ ᱟᱯᱱᱟᱨᱟᱜ ᱵᱷᱟᱥᱟ ᱡᱮᱢᱚᱱ ᱟᱵᱚ ᱥᱟᱱᱟᱢ ᱡᱟᱭᱜᱟ ᱨᱮᱜᱮ ᱵᱚᱱ ᱨᱚᱲ ᱫᱟᱲᱮᱭᱟᱜ, ᱥᱮ ᱟᱵᱚ ᱱᱚᱣᱟ ᱳᱭᱮᱥᱴ ᱵᱮᱝᱜᱚᱞ ᱥᱮ ᱡᱷᱟᱲᱠᱷᱚᱸᱰ ᱥᱮ ᱱᱚᱣᱟ ᱵᱷᱟᱨᱚᱛ ᱨᱮᱫᱚ ᱵᱟᱝ, ᱥᱮ ᱮᱴᱟᱜ ᱫᱮᱥ ᱨᱮᱦᱚᱸ ᱡᱮᱱᱚ ᱟᱵᱚ ᱵᱚᱱ ᱨᱚᱲ ᱫᱟᱲᱮᱭᱟᱜ, ᱱᱚᱣᱟ ᱠᱷᱟᱹᱛᱤᱨ ᱛᱮ ᱱᱚᱣᱟ ᱡᱮᱱᱚ ᱡᱤᱛᱠᱟᱹᱨᱚᱜ ᱡᱷᱟᱲᱠᱷᱚᱸᱰ ᱨᱮ᱾ ᱚᱱᱟ ᱠᱷᱟᱹᱛᱤᱨ ᱛᱮ ᱛᱮᱦᱮᱧ ᱫᱚ ᱱᱩᱠᱩ ᱡᱟᱦᱟᱸ ᱱᱮᱛᱟ ᱠᱚ ᱢᱮᱱᱟᱜ ᱠᱚᱣᱟ, ᱩᱱᱠᱩ ᱱᱚᱣᱟ ᱠᱚ ᱵᱟᱠᱚ ᱨᱚᱲ ᱨᱟᱠᱟᱵᱮᱫ ᱠᱟᱱᱟ᱾ ᱟᱨ ᱚᱱᱟ ᱠᱷᱟᱹᱛᱤᱨ ᱛᱮᱜᱮ ᱛᱮᱦᱮᱧ ᱫᱚ ᱱᱚᱣᱟ ᱥᱟᱱᱛᱟᱞᱤ ᱵᱷᱟᱥᱟ ᱤᱫᱤ ᱠᱟᱛᱮ ᱚᱞᱪᱤᱠᱤ ᱡᱟᱦᱟᱸ ᱫᱚ ᱞᱤᱯᱤ ᱵᱚᱱ ᱢᱮᱛᱟᱜ ᱠᱟᱱᱟ, ᱚᱱᱟ ᱨᱮᱠᱚ ᱵᱤᱨᱳᱫᱮᱫ ᱠᱟᱱᱟ᱾ ᱩᱱᱠᱩ ᱫᱚ ᱨᱳᱢᱟᱱ ᱠᱚ ᱠᱷᱚᱡᱚᱜ ᱠᱟᱱᱟ, ᱪᱮᱫᱟᱜ ᱥᱮ ᱨᱳᱢᱟᱱ ᱫᱚ ᱟᱵᱚᱣᱟᱜ ᱫᱚ ᱵᱟᱝ ᱠᱟᱱᱟ᱾ ᱨᱳᱢᱟᱱ ᱫᱚ ᱡᱟᱦᱟᱸ ᱟᱵᱚ ᱟᱹᱰᱤ ᱟᱹᱫᱤᱢ ᱡᱩᱜᱽ ᱨᱮᱜᱮ, ᱡᱟᱦᱟᱸ ᱫᱚ ᱟᱵᱚ ᱵᱚᱱ ᱯᱟᱲᱦᱟᱣ ᱵᱟᱲᱟᱣ ᱠᱟᱱᱟ ᱥᱮ ᱟᱵᱚ ᱵᱚᱱ ᱵᱟᱲᱟᱭᱟ ᱡᱮ ᱚᱱᱟ ᱫᱚ ᱤᱝᱨᱮᱡᱟᱜ ᱵᱷᱟᱥᱟ ᱠᱟᱱᱟ, ᱟᱨ ᱩᱱᱠᱩ ᱤᱝᱨᱮᱡᱟᱜ ᱵᱷᱟᱥᱟ ᱜᱮᱠᱚ ᱟᱯᱱᱟᱨᱮᱫ ᱠᱟᱱᱟ᱾ ᱢᱮᱱᱠᱷᱟᱱ ᱟᱵᱚ ᱥᱟᱱᱛᱟᱲ ᱫᱚᱵᱚᱱ ᱨᱚᱲ ᱮᱫᱟ, ᱟᱵᱚᱣᱟᱜ ᱞᱤᱯᱤ ᱢᱮᱱᱟᱜ ᱛᱟᱵᱚᱱᱟ, ᱟᱵᱚᱣᱟᱜ ᱞᱟᱹᱭ ᱞᱟᱠᱪᱟᱨ ᱢᱮᱱᱟᱜ ᱛᱟᱵᱚᱱᱟ, ᱢᱮᱱᱠᱷᱟᱱ ᱚᱱᱟ ᱤᱫᱤ ᱠᱟᱛᱮ ᱫᱚ ᱵᱟᱠᱚ ᱨᱚᱲᱮᱫ ᱠᱟᱱᱟ᱾ ᱞᱮᱠᱤᱱ ᱠᱷᱟᱹᱞᱤ ᱩᱱᱠᱩ ᱫᱚ ᱚᱱᱟ ᱤᱝᱞᱤᱥ ᱜᱮᱠᱚ ᱟᱯᱱᱟᱨᱮᱫ ᱠᱟᱱᱟ, ᱡᱮ ᱱᱩᱠᱩ ᱫᱚ ᱪᱮᱫ ᱞᱮᱠᱟᱱ ᱥᱟᱱᱛᱟᱲ ᱠᱚ ᱦᱩᱭᱱᱟ᱾ ᱚᱱᱟ ᱠᱷᱟᱹᱛᱤᱨ ᱛᱮᱜᱮ ᱱᱚᱣᱟ ᱨᱟᱯᱟᱜ ᱨᱮᱱᱟᱜ ᱫᱚ ᱦᱩᱭᱩᱜ ᱠᱟᱱᱟ, ᱟᱨ ᱚᱱᱟ ᱠᱷᱟᱹᱛᱤᱨ ᱛᱮᱜᱮ ᱱᱚᱝᱠᱟ ᱫᱚ ᱥᱟᱯᱲᱟᱣ ᱦᱩᱭ ᱠᱟᱱᱟ᱾ ᱚᱱᱟᱜᱮ ᱢᱟ ᱤᱱᱟᱹᱜ ᱜᱮ, ᱡᱚᱦᱟᱨ᱾ ᱟᱫᱚ ᱚᱠᱟ ᱥᱚᱝᱜᱚᱴᱷᱚᱱᱟᱜ ᱟᱹᱭᱩᱨ ᱛᱮ ᱛᱤᱦᱤᱧ ᱱᱚᱣᱟ ᱠᱟᱹᱢᱤ ᱯᱮ ᱱᱚᱣᱟ ᱫᱚ ᱦᱩᱭᱩᱜ ᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ᱾ ᱱᱚᱞᱤᱱ ᱥᱚᱨᱮᱱ, ᱡᱟᱦᱟᱸ ᱫᱚ ᱥᱤᱠᱟᱹᱨᱤᱯᱟᱲᱟ ᱨᱮᱱ ᱵᱤᱫᱷᱟᱭᱚᱠ MLA ᱠᱟᱱᱟᱭ, ᱟᱨ ᱦᱮᱢᱚᱱᱛᱚ ᱥᱚᱨᱮᱱ ᱫᱚ ᱡᱷᱟᱲᱠᱷᱚᱸᱰ ᱨᱮᱱ ᱢᱩᱠᱠᱷᱚᱢᱚᱱᱛᱨᱤ ᱠᱟᱱᱟᱭ, ᱟᱨ ᱡᱟᱦᱟᱸᱭ ᱵᱟᱹᱵᱩᱞᱟᱞ ᱢᱟᱨᱟᱱᱰᱤ, ᱱᱩᱭ ᱫᱚ ᱠᱟᱱᱟᱭ ᱵᱤᱨᱳᱫᱷᱤ ᱫᱚᱞ ᱱᱮᱛᱟ᱾ ᱢᱟᱱᱮ, ᱛᱚ ᱡᱚᱠᱷᱚᱱ ᱦᱮᱢᱚᱱᱛᱚ ᱥᱚᱨᱮᱱ ᱢᱩᱠᱠᱷᱚᱢᱚᱱᱛᱨᱤ ᱠᱟᱱᱟᱭ, ᱛᱟᱨᱯᱚᱨ ᱵᱟᱹᱵᱩᱞᱟᱞ ᱢᱟᱨᱟᱱᱰᱤ, ᱩᱱᱤ ᱫᱚ ᱵᱤᱨᱳᱫᱷᱤ ᱫᱚᱞ ᱱᱮᱛᱟ ᱠᱟᱱᱟᱭ, ᱡᱩᱫᱤ ᱱᱩᱠᱤᱱ ᱵᱟᱱᱟ ᱦᱚᱲ ᱡᱚᱠᱷᱚᱱ ᱠᱤᱱ ᱠᱟᱹᱢᱤᱭᱟ ᱡᱟᱦᱟᱱᱟᱜ ᱜᱮ, ᱛᱚ ᱱᱩᱠᱤᱱ ᱡᱩᱫᱤ ᱦᱚᱲᱟᱜ ᱠᱤᱱ ᱠᱟᱹᱢᱤᱭᱟ, ᱛᱟᱦᱚᱞᱮ ᱵᱤᱨᱳᱫᱷᱟᱭ ᱚᱠᱚᱭ ᱚᱸᱰᱮ? ᱮᱱ ᱨᱮᱦᱚᱸ ᱱᱩᱠᱤᱱ ᱟᱹᱠᱤᱱᱟᱜ ᱡᱟᱦᱟᱸ ᱥᱚᱢᱟᱡᱽ, ᱫᱷᱚᱨᱚᱢ, ᱟᱨᱦᱚᱸ ᱚᱞᱪᱤᱠᱤ ᱡᱟᱦᱟᱸ ᱟᱵᱚᱣᱟᱜ ᱥᱟᱱᱛᱟᱲᱤ ᱯᱟᱹᱨᱥᱤ ᱠᱟᱱᱟ, ᱱᱚᱣᱟ ᱠᱷᱟᱹᱛᱤᱨ ᱪᱮᱫ ᱦᱚᱸ ᱵᱟᱹᱠᱤᱱ ᱨᱚᱲ ᱮᱫᱟ᱾ ᱚᱱᱟ ᱠᱷᱟᱹᱛᱤᱨ ᱜᱮ ᱫᱤᱥᱚᱢ ᱫᱤᱥᱚᱢ ᱨᱮ ᱢᱚᱬᱮ ᱜᱚᱴᱮᱡ ᱯᱚᱱᱚᱛ ᱨᱮ ᱥᱟᱞᱟᱜ ᱛᱮ ᱱᱚᱣᱟ ᱵᱟᱝᱞᱟᱫᱮᱥ, ᱵᱷᱩᱴᱟᱱ, ᱱᱮᱯᱟᱞ, ᱱᱚᱣᱟ ᱠᱚᱨᱮ ᱦᱚᱸ ᱱᱩᱠᱤᱱᱟᱜ ᱯᱩᱛᱞᱟᱹ ᱫᱟᱦᱚᱱ ᱠᱟᱹᱢᱤ ᱟᱹᱰᱤ ᱡᱳᱨᱫᱟᱨ ᱪᱟᱞᱟᱜ ᱠᱟᱱᱟ᱾ ᱮᱱ ᱨᱮᱦᱚᱸ ᱱᱩᱠᱤᱱ ᱫᱚ ᱞᱟᱡᱟᱣ ᱥᱚᱨᱚᱢ ᱵᱟᱹᱱᱩᱜ ᱛᱟᱹᱠᱤᱱᱟ᱾ ᱱᱩᱠᱤᱱ ᱫᱚ ᱚᱱᱮ ᱠᱚ ᱢᱮᱱᱟ, ᱞᱟᱱᱴᱟ ᱠᱟᱛᱮ ᱫᱟᱬᱟᱱ ᱫᱚᱨᱠᱟᱨ᱾ ᱱᱩᱠᱤᱱᱟᱜ ᱡᱮᱦᱮᱛᱩ ᱞᱟᱡᱟᱣ ᱥᱚᱨᱚᱢ ᱜᱮ ᱵᱟᱹᱱᱩᱜ ᱛᱟᱹᱠᱤᱱᱟ, ᱵᱟᱝ ᱫᱚ ᱦᱮᱸᱫᱮ ᱥᱮᱛᱟᱭ ᱡᱚᱢ ᱠᱟᱜ ᱛᱟᱹᱠᱤᱱ᱾ ᱴᱷᱤᱠ ᱜᱮᱭᱟ, ᱛᱚ ᱱᱩᱠᱤᱱ ᱫᱚ ᱟᱨᱦᱚᱸ ᱪᱮᱫ ᱠᱤᱱ ᱢᱮᱱ ᱦᱚᱪᱚᱭᱮᱫᱟ? ᱰᱩᱢᱠᱟᱹ ᱡᱟᱦᱟᱸ ᱡᱷᱟᱲᱠᱷᱚᱸᱰ ᱢᱮᱱᱟᱜᱼᱟ, ᱚᱸᱰᱮ ᱡᱟᱹᱥᱛᱤ ᱫᱚ ᱥᱚᱝᱠᱷᱟ ᱫᱚ ᱡᱟᱹᱥᱛᱤᱭᱟᱠᱚ ᱤᱥᱟᱹᱭ᱾ ᱛᱚ ᱤᱥᱟᱹᱭ ᱫᱚ ᱱᱩᱠᱩ ᱫᱚ ᱪᱮᱫ ᱠᱚ ᱠᱩᱥᱤᱭᱟᱜᱼᱟ? ᱨᱳᱢᱟᱱ, ᱢᱟᱱᱮ ᱩᱱᱠᱩᱣᱟᱜ ᱡᱟᱦᱟᱸ ᱫᱷᱚᱨᱚᱢ ᱛᱟᱠᱚ, ᱤᱥᱟᱹᱭ ᱫᱷᱚᱨᱚᱢ, ᱚᱱᱟ ᱫᱷᱚᱨᱚᱢ ᱫᱚ ᱨᱳᱢᱟᱱ ᱠᱷᱚᱡ ᱢᱮᱱ ᱦᱮᱰ ᱜᱚᱸᱰᱟ ᱫᱚ ᱚᱸᱰᱮᱱᱟᱜ ᱠᱟᱱᱟ᱾ ᱚᱱᱟ ᱜᱚᱸᱰᱟ, ᱚᱱᱟ ᱨᱳᱢᱟᱱ ᱞᱤᱯᱤ, ᱚᱱᱟ ᱜᱮ ᱱᱩᱠᱩ ᱫᱚ ᱡᱷᱟᱲᱠᱷᱚᱸᱰ ᱨᱮ ᱪᱟᱹᱞᱩ ᱠᱚ ᱢᱮᱱ ᱮᱫᱟ᱾ ᱢᱮᱱᱠᱷᱟᱱ ᱦᱮᱢᱚᱱᱛᱚ ᱥᱚᱨᱮᱱ ᱞᱟᱦᱟ ᱧᱚᱜ ᱜᱮ ᱡᱟᱦᱟᱸᱭ ᱢᱩᱠᱠᱷᱚᱢᱚᱱᱛᱨᱤ ᱞᱮᱱᱟ, ᱟᱨ ᱚᱸᱰᱮ ᱪᱮᱫ ᱵᱷᱟᱥᱟᱭ ᱞᱟᱹᱜᱩ ᱟᱠᱟᱫᱼᱟ? ᱨᱟᱡᱽ ᱵᱷᱟᱥᱟ ᱦᱤᱥᱟᱹᱵ ᱛᱮ ᱚᱸᱰᱮ ᱫᱚᱭ ᱞᱟᱹᱜᱩ ᱟᱠᱟᱫᱼᱟ ᱩᱨᱫᱩ, ᱡᱟᱦᱟᱸ ᱫᱚ ᱢᱩᱥᱞᱟᱹ ᱠᱚᱣᱟᱜ ᱵᱷᱟᱥᱟ ᱠᱟᱱᱟ᱾ ᱠᱤᱱᱛᱩ ᱚᱸᱰᱮ ᱟᱵᱚᱨᱮᱱ ᱟᱹᱫᱤᱵᱟᱹᱥᱤ ᱡᱟᱦᱟᱸᱭ ST, ᱱᱩᱠᱩ ST ᱭᱟᱜ ᱥᱚᱝᱠᱷᱟ ᱜᱮ ᱡᱟᱹᱥᱛᱤᱭᱟ᱾ ᱮᱱ ᱨᱮᱦᱚᱸ ᱱᱩᱭ ᱫᱚ ᱚᱱᱟ ᱨᱮᱱᱟᱜ ᱠᱟᱹᱢᱤ ᱦᱚᱨᱟ ᱵᱟᱹᱱᱩᱜ ᱛᱟᱭᱟ᱾ ᱡᱮᱦᱮᱛᱩ ᱱᱩᱠᱩ ᱤᱥᱟᱹᱭ ᱠᱚ ᱡᱟᱹᱥᱛᱤ ᱜᱮᱭᱟ ᱚᱸᱰᱮ, ᱤᱥᱟᱹᱭ ᱢᱟ ᱵᱟᱠᱚ ᱠᱩᱥᱤᱭᱟᱜᱼᱟ ᱥᱟᱱᱛᱟᱲᱤ ᱯᱟᱹᱨᱥᱤ ᱢᱟ, ᱚᱱᱟ ᱠᱷᱟᱹᱛᱤᱨ᱾ ᱠᱤᱱᱛᱩ ᱱᱩᱭ ᱦᱮᱢᱚᱱᱛᱚ ᱥᱚᱨᱮᱱ ᱫᱚ ᱚᱸᱰᱮ ᱫᱚ ᱠᱷᱟᱹᱞᱤ ᱨᱟᱡᱽᱱᱤᱛᱤ ᱫᱟ, ᱚᱱᱟ ᱵᱷᱳᱴ ᱵᱮᱝᱠ ᱞᱟᱹᱜᱤᱫ᱾ ᱚᱱᱟ ᱠᱷᱟᱹᱛᱤᱨ ᱜᱮ ᱜᱚᱴᱟ ᱫᱤᱥᱚᱢ ᱨᱮᱱ ᱦᱚᱲ ᱠᱚ ᱨᱟᱸᱜᱟᱣ ᱠᱟᱱᱟ᱾ ᱡᱟᱦᱟᱸ ᱫᱚ ᱤᱱᱟᱹᱜ ᱠᱚᱥᱴᱚ ᱠᱟᱛᱮ ᱚᱱᱮ ᱠᱚ ᱢᱮᱱᱟ ᱚᱞ ᱪᱤᱠᱤ ᱡᱟᱦᱟᱸ 8 ᱥᱤᱰᱩᱞ ᱨᱮ ᱥᱤᱰᱩᱞᱚᱜ ᱡᱚᱠᱷᱚᱡ, ᱢᱟᱱᱮ ᱞᱤᱯᱤᱵᱚᱫᱽᱫᱷᱚ ᱟᱨ ᱨᱮᱡᱤᱥᱴᱨᱮᱥᱚᱱᱚᱜ ᱡᱚᱠᱷᱚᱡ, ᱤᱧ ᱡᱚᱠᱷᱚᱡ ᱨᱮ ᱦᱚᱲ ᱠᱚ ᱚᱱᱮ ᱠᱚ ᱢᱮᱱᱟ ᱠᱚ ᱟᱛᱟᱨ ᱜᱚᱡᱚᱜ ᱠᱟᱱ ᱛᱟᱦᱮᱱᱟ, ᱚᱱᱟ ᱪᱮᱫᱟᱜ ᱵᱟᱯᱮ ᱞᱟᱹᱜᱩᱭ ᱛᱟᱞᱮᱭᱟ, ᱪᱮᱫᱟᱜ ᱵᱟᱯᱮ ᱞᱟᱹᱜᱩᱭ ᱛᱟᱞᱮᱭᱟ, ᱱᱚᱝᱠᱟ ᱠᱷᱟᱹᱛᱤᱨ ᱠᱚ ᱟᱛᱟᱨ ᱜᱚᱡᱚᱜ ᱠᱟᱱ ᱛᱟᱦᱮᱱᱟ᱾ ᱫᱤᱥᱚᱢ ᱫᱤᱥᱚᱢ ᱨᱮᱱ ᱦᱚᱲ ᱞᱟᱠᱷ ᱞᱟᱠᱷ ᱦᱟᱡᱟᱨ ᱦᱟᱡᱟᱨ ᱦᱚᱲ ᱡᱟᱣᱨᱟ ᱠᱟᱛᱮ ᱚᱸᱰᱮ ᱠᱚ ᱟᱱᱫᱳᱞᱚᱱ ᱞᱮᱫᱟ᱾ ᱟᱱᱫᱳᱞᱚᱱ ᱯᱚᱨ ᱜᱮ ᱱᱤᱭᱟᱹ 8 ᱥᱤᱰᱩᱞ ᱨᱮ ᱱᱤᱭᱟᱹ ᱵᱷᱟᱥᱟ ᱥᱮᱞᱮᱫ ᱟᱠᱟᱱᱟ᱾ ᱛᱮᱦᱮᱧ ᱵᱷᱟᱨᱚᱛ ᱨᱮᱱᱟᱜ ᱡᱟᱦᱟᱸ ᱥᱚᱝᱵᱤᱫᱷᱟᱱ ᱨᱮ ᱡᱟᱦᱟᱸ ᱠᱚ ᱵᱷᱟᱥᱟ ᱥᱮᱞᱮᱫ ᱟᱠᱟᱱᱟ, ᱚᱱᱠᱟ ᱜᱮ ᱱᱚᱣᱟ ᱟᱹᱫᱤᱵᱟᱹᱥᱤᱭᱟᱜ ᱡᱟᱦᱟᱸ ᱥᱟᱱᱛᱟᱲᱤ ᱯᱟᱹᱨᱥᱤ ᱢᱮᱱᱟᱜᱼᱟ, ᱚᱞ ᱪᱤᱠᱤ ᱢᱮᱱᱟᱜᱼᱟ, ᱱᱚᱣᱟ ᱦᱚᱸ ᱚᱱᱠᱟ ᱜᱮ 8 ᱥᱤᱰᱩᱞ ᱨᱮ ᱥᱮᱞᱮᱫ ᱟᱠᱟᱱᱟ᱾ ᱮᱱ ᱨᱮᱦᱚᱸ ᱡᱟᱦᱟᱸ ᱟᱵᱚᱣᱟᱜ ST ᱦᱤᱥᱟᱹᱵ ᱛᱮ ST ᱨᱟᱡᱽᱡᱚ, ᱟᱵᱚᱣᱟᱜ ST ᱫᱤᱥᱚᱢ ᱡᱷᱟᱲᱠᱷᱚᱸᱰ, ᱚᱸᱰᱮ ᱱᱤᱛᱚᱜ ᱦᱚᱸ ᱦᱮᱢᱚᱱᱛᱚ ᱥᱚᱨᱠᱟᱨ, ᱦᱮᱢᱚᱱᱛᱚ ᱥᱚᱨᱮᱱ ᱵᱟᱭ ᱞᱟᱹᱜᱩᱭᱮᱫᱟ᱾ ᱛᱚ ᱚᱱᱟ ᱠᱷᱟᱹᱛᱤᱨ ᱜᱮ ᱛᱮᱦᱮᱧᱟᱜ ᱱᱚᱣᱟ ᱯᱩᱛᱞᱟᱹ ᱫᱟᱦᱚᱱ ᱟᱨ ᱯᱮ ᱧᱮᱞ ᱞᱮᱫ ᱜᱮᱭᱟ ᱡᱮ ᱚᱠᱟ ᱞᱮᱠᱟ ᱱᱩᱠᱩᱣᱟᱜ ᱚᱱᱮ ᱠᱚ ᱢᱮᱱᱟ ᱢᱟᱹᱲᱤ ᱡᱮᱨᱚᱠᱚᱢ ᱠᱚ ᱩᱰᱩᱝᱟ, ᱚᱲᱟᱜ ᱨᱮ ᱦᱚᱲᱮ ᱜᱚᱡ ᱞᱮᱱᱠᱷᱟᱡ ᱡᱮᱨᱚᱠᱚᱢ ᱠᱚ ᱜᱚᱜ ᱠᱟᱛᱮ ᱠᱚ ᱟᱹᱜᱩ ᱠᱚᱣᱟ, ᱚᱱᱠᱟ ᱜᱮᱞᱮ ᱟᱹᱜᱩ ᱠᱮᱫ ᱠᱚᱣᱟ᱾ ᱱᱤᱭᱟᱹ ᱠᱷᱟᱹᱛᱤᱨ ᱡᱟᱛᱮ ᱩᱱᱠᱩ ᱱᱟᱥᱮᱭᱟᱜ ᱞᱟᱡᱟᱣ ᱠᱚ ᱵᱩᱡᱷᱟᱹᱣ, ᱱᱟᱥᱮᱭᱟᱜ ᱞᱟᱡᱟᱣ ᱫᱚᱠᱚ ᱟᱹᱭᱠᱟᱹᱣ ᱟᱨ ᱱᱚᱣᱟ ᱟᱹᱫᱤᱵᱟᱹᱥᱤ ᱠᱚ ᱞᱟᱹᱜᱤᱫ ᱠᱚ ᱠᱟᱹᱢᱤ ᱢᱟ, ᱱᱚᱣᱟ ᱜᱮ᱾ ᱟᱨ ᱱᱩᱠᱩ ᱞᱮ ᱨᱟᱯᱟᱜ ᱠᱚᱣᱟ ᱱᱤᱛᱚᱜ, ᱧᱮᱞ ᱠᱚᱣᱟ ᱯᱮ᱾ ᱟᱨ ᱱᱚᱣᱟ ᱠᱟᱹᱢᱤ ᱫᱤᱥᱚᱢ ᱫᱤᱥᱚᱢ ᱨᱮ ᱪᱟᱞᱟᱜ ᱠᱟᱱᱟ, ᱦᱚᱞᱟ ᱪᱟᱞᱟᱣ ᱞᱮᱱᱟ, ᱛᱮᱦᱮᱧ ᱦᱚᱸ ᱟᱨᱦᱚᱸ ᱱᱚᱝᱠᱟ ᱜᱮ᱾ ᱛᱤᱱᱟᱹᱜ ᱫᱤᱱ ᱱᱩᱠᱩ ᱵᱟᱠᱚ ᱠᱟᱹᱢᱤᱭᱟ, ᱤᱱᱟᱹᱜ ᱫᱤᱱ ᱨᱟᱯᱟᱜ ᱛᱮᱜᱮ, ᱱᱩᱠᱩ ᱫᱚ ᱫᱤᱱᱟᱹᱢ ᱜᱮ ᱨᱟᱯᱟᱜ ᱠᱚ ᱫᱚᱨᱠᱟᱨ, ᱟᱨ ᱨᱟᱯᱟᱜ ᱛᱮᱜᱮ ᱟᱞᱮ ᱦᱚᱸᱞᱮ ᱛᱟᱦᱮᱱᱟ᱾ ᱛᱚ ᱢᱟ ᱥᱟᱱᱟᱢ ᱠᱚ ᱡᱚᱦᱟᱨ, ᱱᱤᱭᱟᱹ ᱠᱚ ᱢᱮᱱ ᱠᱟᱛᱮ ᱜᱮ ᱤᱧᱟᱹᱜ ᱵᱚᱠᱛᱚᱵᱚᱧ ᱢᱩᱪᱟᱹᱫ ᱠᱮᱫᱟ᱾ ᱞᱟᱜᱟᱣ ᱯᱮ ᱥᱮᱸᱜᱮᱞ᱾ ᱯᱷᱟᱨᱟᱠ ᱧᱚᱜᱚᱜ ᱯᱮ ᱱᱟᱥᱮᱭᱟᱜ᱾ ᱯᱷᱟᱨᱟᱠᱚᱜ, ᱯᱷᱟᱨᱟᱠᱚᱜ᱾ ᱡᱩᱞᱩᱜ ᱡᱚᱠᱷᱚᱡ ᱫᱟᱞ ᱠᱚᱯᱮ᱾ ᱫᱟᱞ ᱯᱮ ᱴᱷᱮᱸᱜᱟ ᱛᱮ, ᱫᱟᱞ ᱯᱮ᱾ ᱫᱟᱞ᱾